ᱡᱟᱦᱟᱸ ᱩᱱᱠᱩ ᱢᱚᱭᱨᱟ ᱡᱟᱦᱟᱸ ᱠᱚ ᱠᱟᱹᱢᱤᱭᱮᱫᱼᱟ, ᱡᱟᱦᱟᱸ ᱟᱹᱛᱩ ᱟᱹᱛᱩ ᱡᱟᱦᱟᱸ ᱴᱤᱱ ᱪᱟᱫᱽᱨᱟ ᱠᱚ ᱦᱟᱛᱟᱣᱮᱫᱼᱟ ᱟᱨ ᱦᱟᱛᱟᱣ ᱠᱟᱛᱮ ᱵᱟᱡᱟᱨ ᱨᱮᱠᱚ ᱟᱹᱠᱷᱨᱤᱧ ᱦᱚᱴᱚ ᱠᱟᱜ ᱠᱟᱱᱟ, ᱱᱚᱜᱼᱚ ᱱᱤᱭᱟᱹ ᱦᱚᱸ ᱟᱵᱚᱨᱮᱱ ᱦᱚᱲ ᱦᱚᱯᱚᱱ ᱟᱹᱰᱤ ᱞᱟᱡᱟᱣ ᱯᱟᱲᱟ ᱠᱚ ᱵᱩᱡᱷᱟᱹᱣᱟ᱾ ᱤᱧ ᱱᱚᱣᱟ ᱴᱤᱱ ᱪᱟᱫᱽᱨᱟᱢ ᱦᱟᱛᱟᱣ ᱵᱟᱲᱟᱭᱟ ᱟᱹᱛᱩ ᱟᱹᱛᱩ, ᱢᱮᱱᱠᱷᱟᱱ ᱱᱚᱣᱟ ᱫᱚ ᱟᱹᱰᱤ ᱵᱟᱹᱲᱤᱡ ᱩᱭᱦᱟᱹᱨ ᱠᱟᱱᱟ᱾ ᱚᱱᱟ ᱟᱵᱚ ᱠᱷᱚᱱ ᱥᱮᱬᱟ ᱠᱟᱹᱢᱤ ᱠᱟᱱᱟ, ᱵᱮᱥ ᱠᱟᱹᱢᱤ ᱠᱟᱱᱟ, ᱚᱱᱟ ᱨᱮ ᱯᱩᱭᱥᱟᱹ ᱦᱚᱸ ᱡᱟᱫᱟ ᱢᱮᱱᱟᱜᱼᱟ᱾ ᱛᱚ ᱚᱠᱟ ᱴᱷᱮᱡ ᱱᱚᱣᱟ ᱵᱤᱡᱽᱱᱮᱥ ᱨᱮᱱᱟᱜ ᱢᱤᱫᱴᱮᱱ ᱯᱟᱹᱦᱤᱞ ᱥᱴᱮᱯ ᱠᱟᱱᱟ, ᱚᱱᱟ ᱟᱵᱚ ᱵᱚᱱ ᱠᱚᱨᱟᱣ ᱫᱟᱲᱮᱭᱟᱜᱼᱟ᱾ ᱛᱚ ᱤᱧᱟᱹᱜ ᱢᱮᱱ ᱫᱚ ᱱᱚᱣᱟ ᱜᱮ ᱡᱮ ᱡᱟᱦᱟᱸ ᱟᱵᱚ ᱦᱟᱹᱡᱨᱤ ᱠᱟᱹᱢᱤ ᱵᱚᱱ ᱪᱟᱞᱟᱜ ᱠᱟᱱᱟ, ᱡᱟᱦᱟᱸ ᱢᱟᱴᱷ ᱠᱟᱹᱢᱤ ᱵᱚᱱ ᱪᱟᱞᱟᱜ ᱠᱟᱱᱟ, ᱡᱟᱦᱟᱸ ᱞᱩᱥᱩ ᱯᱟᱹᱰᱩ ᱠᱟᱹᱢᱤ ᱵᱚᱱ ᱪᱟᱞᱟᱜ ᱠᱟᱱᱟ, ᱚᱱᱟ ᱠᱷᱚᱱ ᱵᱮᱥ ᱫᱚ ᱱᱚᱣᱟ ᱵᱤᱡᱽᱱᱮᱥ ᱨᱮᱱᱟᱜ ᱯᱟᱹᱦᱤᱞ ᱥᱴᱮᱯ, ᱚᱱᱟ ᱠᱷᱚᱱ ᱵᱮᱥᱟ᱾ ᱛᱚ ᱱᱚᱣᱟ ᱨᱮ ᱵᱟᱵᱚᱱ ᱞᱟᱡᱟᱜ ᱢᱟ᱾ ᱪᱮᱫᱟᱜ ᱥᱮ ᱵᱤᱡᱽᱱᱮᱥ ᱨᱮᱱᱟᱜ ᱯᱟᱹᱦᱤᱞ ᱥᱴᱮᱯ ᱡᱩᱫᱤ ᱟᱵᱚ ᱵᱟᱵᱚᱱ ᱠᱟᱹᱢᱤ ᱫᱟᱲᱮᱭᱟᱜᱼᱟ, ᱯᱟᱹᱦᱤᱞ ᱡᱟᱸᱜᱟ ᱯᱟᱹᱣᱲᱤ ᱡᱩᱫᱤ ᱵᱟᱵᱚᱱ ᱞᱟᱫᱮ ᱫᱟᱲᱮᱭᱟᱜᱼᱟ, ᱚᱱᱟᱨᱮ ᱡᱩᱫᱤ ᱞᱟᱡᱟᱣ ᱵᱚᱱ ᱵᱩᱡᱷᱟᱹᱣᱟ, ᱛᱚ ᱥᱮᱬᱟᱣᱟᱜ ᱫᱚ ᱪᱤᱠᱟᱹ ᱛᱮᱵᱚᱱ ᱠᱟᱹᱢᱤ ᱫᱟᱲᱮᱭᱟᱜᱼᱟ? ᱦᱮᱸ, ᱡᱮ ᱢᱮᱱ ᱯᱮ ᱩᱱᱤ ᱴᱷᱮᱡ ᱫᱚ ᱯᱩᱭᱥᱟᱹ ᱢᱮᱱᱟᱜᱼᱟ, ᱟᱢ ᱴᱷᱮᱡ ᱯᱩᱭᱥᱟᱹ ᱢᱮᱱᱟᱜᱼᱟ, ᱡᱮ ᱥᱮᱬᱟ ᱦᱚᱸ ᱮᱢ ᱠᱟᱹᱢᱤ ᱫᱟᱲᱮᱭᱟᱜ ᱜᱮᱭᱟ, ᱢᱮᱱᱠᱷᱟᱱ ᱥᱮᱬᱟ ᱟᱢ ᱠᱟᱹᱢᱤᱭᱟᱢ, ᱢᱮᱱᱠᱷᱟᱱ ᱪᱮᱫᱟᱜ ᱥᱮ ᱟᱢ ᱯᱟᱹᱦᱤᱞ ᱚᱠᱟ ᱴᱷᱮᱡ ᱡᱟᱸᱜᱟᱧ ᱫᱚᱦᱚᱭᱟ ᱯᱟᱹᱦᱤᱞ ᱫᱷᱟᱣ, ᱚᱱᱟ ᱜᱮ ᱵᱟᱢ ᱵᱟᱲᱟᱭᱟ᱾ ᱚᱱᱟ ᱠᱷᱟᱹᱛᱤᱨ ᱛᱮ ᱟᱢ ᱱᱟᱥᱮᱱᱟᱜ ᱡᱩᱫᱤᱢ ᱜᱷᱟᱴᱟ ᱧᱚᱜ ᱞᱮᱱᱠᱷᱟᱱ, ᱟᱢ ᱫᱚ ᱥᱤᱫᱷᱟᱹᱢ ᱧᱩᱨᱩ ᱩᱛᱟᱹᱨᱚᱜᱼᱟ ᱟᱨ ᱥᱟᱱᱟᱢ ᱵᱤᱡᱽᱱᱮᱥ ᱪᱟᱵᱟᱜ ᱛᱟᱢᱟ᱾ ᱚᱱᱟ ᱠᱷᱟᱹᱛᱤᱨ ᱛᱮ ᱟᱵᱚ ᱥᱟᱱᱛᱟᱞ ᱠᱚᱣᱟᱜ, ᱟᱵᱚ ᱟᱹᱫᱤᱵᱟᱹᱥᱤ ᱠᱚᱣᱟᱜ ᱵᱤᱡᱽᱱᱮᱥ ᱧᱩᱨ ᱟᱠᱟᱱᱟ, ᱪᱟᱵᱟᱣ ᱟᱠᱟᱱᱟ᱾ ᱟᱹᱰᱤᱜᱟᱱ ᱦᱚᱲ ᱥᱮᱬᱟ ᱥᱮᱬᱟ ᱫᱚᱠᱟᱱ ᱠᱚ ᱠᱷᱩᱞᱟᱹᱣ ᱠᱟᱜᱼᱟ, ᱢᱮᱱᱠᱷᱟᱱ 5 ᱵᱚᱪᱷᱚᱨ, ᱵᱟᱝᱠᱷᱟᱱ ᱫᱚ 5 ᱵᱚᱪᱷᱚᱨ ᱦᱚᱸ ᱵᱟᱠᱚ ᱪᱟᱞᱟᱣ ᱠᱟᱜᱼᱟ ᱟᱨ ᱩᱱᱠᱩᱣᱟᱜ ᱵᱤᱡᱽᱱᱮᱥ ᱫᱚ ᱞᱟᱛᱟᱨ ᱩᱛᱟᱹᱨ ᱟᱠᱟᱱᱟ᱾ ᱪᱮᱫᱟᱜ ᱥᱮ ᱩᱱᱠᱩ ᱫᱚ ᱠᱚᱥᱴᱚ ᱵᱟᱠᱚ ᱵᱟᱰᱟᱭ ᱠᱟᱜᱼᱟ, ᱵᱤᱡᱽᱱᱮᱥ ᱪᱮᱫ ᱠᱟᱱᱟ ᱚᱱᱟ ᱨᱮᱱᱟᱜ ᱞᱩᱨ ᱵᱟᱠᱚ ᱵᱟᱰᱟᱭ ᱠᱟᱜᱼᱟ᱾ ᱛᱚ ᱵᱤᱡᱽᱱᱮᱥ ᱪᱮᱫ ᱠᱟᱱᱟ, ᱱᱚᱣᱟ ᱯᱷᱮᱨ ᱵᱮᱯᱟᱨ ᱪᱮᱫ ᱠᱟᱱᱟ, ᱚᱱᱟ ᱨᱮᱱᱟᱜ ᱞᱩᱨ ᱵᱟᱰᱟᱭ ᱞᱟᱹᱜᱤᱫ ᱫᱚ ᱦᱚᱯᱚᱱ ᱦᱚᱯᱚᱱ ᱜᱮ ᱮᱛᱚᱦᱚᱵ᱾ ᱡᱚᱦᱟᱨ, ᱥᱟᱱᱛᱟᱞᱤ ᱟᱲᱟᱝ ᱭᱩᱴᱤᱭᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚ ᱦᱚᱞᱟᱱᱟᱜ ᱵᱷᱤᱰᱤᱭᱳ ᱨᱮ ᱤᱧ ᱞᱟᱹᱭ ᱞᱮᱫ ᱛᱟᱵᱚᱱᱟ ᱡᱮ ᱟᱞᱮ ᱡᱟᱦᱟᱸ ᱵᱤᱞᱤ ᱵᱤᱡᱽᱱᱮᱥ ᱞᱮ ᱮᱦᱚᱵ ᱠᱮᱜᱼᱟ ᱟᱨ ᱚᱱᱟ ᱥᱟᱶᱛᱮ ᱮᱴᱟᱜᱟᱜ ᱡᱤᱱᱤᱥ ᱢᱤᱫ ᱵᱟᱨ ᱚᱱᱟ ᱟᱹᱠᱷᱨᱤᱧ ᱞᱮ ᱮᱦᱚᱵ ᱠᱮᱜᱼᱟ᱾ ᱟᱨ ᱚᱱᱟᱨᱮ ᱯᱨᱚᱯᱷᱤᱴ ᱫᱚ ᱵᱟᱞᱮ ᱫᱟᱲᱮᱭᱟᱫᱟ᱾ ᱢᱮᱱᱠᱷᱟᱱ ᱯᱟᱹᱦᱤᱞ ᱫᱷᱟᱣ ᱠᱟᱱᱟ, ᱞᱟᱦᱟ ᱠᱷᱚᱱ ᱜᱮᱞᱮ ᱵᱟᱲᱟᱭ ᱠᱟᱱ ᱛᱟᱦᱮᱸᱜᱼᱟ ᱯᱨᱚᱯᱷᱤᱴ ᱦᱩᱭᱩᱜᱼᱟ ᱪᱮ ᱵᱟᱝ, ᱢᱮᱱᱠᱷᱟᱱ ᱟᱵᱚ ᱫᱚ ᱵᱟᱵᱚᱱ ᱵᱟᱹᱜᱤᱭᱟ᱾ ᱛᱚ ᱚᱱᱟ ᱦᱟᱸᱜ ᱛᱟᱭᱚᱢ ᱛᱮ ᱟᱨᱦᱚᱸ ᱥᱟᱢᱟᱱ ᱞᱮ ᱟᱹᱠᱷᱨᱤᱧ ᱪᱟᱵᱟ ᱞᱮᱠᱷᱟᱱ ᱯᱨᱚᱯᱷᱤᱴ ᱦᱩᱭᱩᱜ ᱜᱮᱭᱟ᱾ ᱟᱨ ᱟᱞᱮ ᱞᱮ ᱢᱮᱱᱟ ᱡᱮ ᱨᱮᱜᱩᱞᱟᱨ ᱱᱚᱣᱟ ᱠᱟᱹᱢᱤ ᱵᱚᱱ ᱫᱚᱦᱚᱭᱟ᱾ ᱛᱚ ᱚᱱᱟ ᱛᱟᱭᱚᱢ ᱟᱨᱦᱚᱸ ᱵᱮᱞᱩᱱ ᱞᱮ ᱟᱹᱠᱷᱨᱤᱧ ᱠᱮᱜᱼᱟ᱾ ᱵᱮᱞᱩᱱ ᱫᱚ ᱤᱧ ᱚᱱᱟ ᱞᱟᱹᱭᱤᱧ ᱦᱤᱲᱤᱧ ᱟᱠᱟᱫ ᱛᱟᱦᱮᱱᱟ ᱡᱮ ᱢᱤᱫ ᱮᱴᱟᱜ ᱡᱟᱭᱜᱟ ᱨᱮ ᱚᱱᱟ ᱵᱤᱞᱤ ᱠᱚᱫᱚ ᱞᱮ ᱟᱹᱠᱷᱨᱤᱧ ᱞᱮᱜᱼᱟ, ᱟᱨ ᱡᱟᱦᱟᱸ ᱵᱮᱞᱩᱱ ᱞᱮ ᱟᱹᱠᱷᱨᱤᱧ ᱞᱮᱜᱼᱟ ᱚᱸᱰᱮ ᱦᱚᱸᱞᱮ ᱟᱹᱠᱷᱨᱤᱧ ᱞᱮᱫ ᱜᱮᱭᱟ, ᱡᱟᱦᱟᱸ ᱨᱮ ᱵᱤᱞᱤ ᱞᱮ ᱟᱹᱠᱷᱨᱤᱧ ᱞᱮᱜᱼᱟ ᱚᱸᱰᱮ ᱦᱚᱸ᱾ ᱟᱨ ᱚᱱᱟ ᱥᱟᱶᱛᱮ ᱮᱴᱟᱜ ᱡᱟᱭᱜᱟ ᱨᱮᱞᱮ ᱪᱟᱞᱟᱣ ᱮᱱᱟ, ᱡᱟᱦᱟᱸ ᱫᱚ ᱵᱚᱲᱵᱟᱹᱫᱽ ᱧᱮᱧᱮᱞ ᱠᱚ ᱢᱮᱛᱟᱜ ᱠᱟᱱᱟ, ᱵᱚᱲᱵᱟᱹᱫᱽ ᱟᱹᱛᱩ ᱨᱮᱱᱟᱜ ᱡᱟᱦᱟᱸ ᱧᱮᱧᱮᱞ, ᱠᱟᱹᱞᱤ ᱧᱮᱧᱮᱞ ᱠᱚ ᱢᱮᱛᱟᱜ ᱠᱟᱱᱟ, ᱫᱤᱠᱩᱣᱟᱜ ᱠᱟᱹᱞᱤ, ᱚᱸᱰᱮ ᱯᱩᱡᱟᱹ ᱦᱩᱭᱩᱜ ᱠᱟᱱᱟ᱾ ᱟᱫᱚ ᱚᱱᱟ ᱞᱟᱥᱟᱲᱦᱮᱫ ᱛᱮᱜᱮ ᱚᱱᱟ ᱡᱟᱛᱨᱟ ᱠᱚ ᱦᱩᱭ ᱦᱚᱪᱚᱭᱮᱫᱼᱟ᱾ ᱛᱚ ᱚᱸᱰᱮ ᱜᱮ ᱟᱞᱮ ᱵᱮᱞᱩᱱ ᱦᱚᱸᱞᱮ ᱟᱹᱠᱷᱨᱤᱧ ᱠᱮᱜᱼᱟ᱾ ᱛᱚ ᱢᱤᱫᱴᱮᱱ ᱠᱟᱛᱷᱟ ᱚᱸᱰᱮ ᱤᱧ ᱱᱳᱴᱤᱥ ᱠᱮᱜᱼᱟ ᱥᱮᱧ ᱧᱮᱞ ᱠᱮᱜᱼᱟ ᱡᱮ ᱡᱟᱦᱟᱸ ᱵᱮᱞᱩᱱ ᱟᱵᱚ ᱦᱚᱲ ᱦᱚᱯᱚᱱ ᱠᱚ ᱟᱹᱠᱷᱨᱤᱧᱟ, ᱩᱱᱠᱩ ᱪᱮᱛᱟᱱ ᱨᱮ ᱠᱟᱹᱡ ᱢᱤᱫ ᱵᱟᱨ ᱦᱚᱲ ᱢᱟᱱᱮ ᱵᱟᱹᱲᱤᱡ ᱠᱚ ᱦᱩᱫᱤᱥᱮᱜᱼᱟ ᱡᱮ ᱱᱚᱣᱟ ᱩᱱᱟᱹᱜ ᱯᱟᱲᱦᱟᱣ ᱠᱟᱛᱮ ᱩᱱᱟᱹᱜ, ᱡᱮᱢᱚᱱ ᱟᱞᱮ ᱞᱮ ᱟᱹᱠᱷᱨᱤᱧᱮᱫ ᱛᱟᱦᱮᱱᱟ, ᱡᱮ ᱩᱱᱟᱹᱜ ᱠᱚ ᱯᱟᱲᱦᱟᱣ ᱠᱟᱱᱟ ᱟᱨ ᱩᱱᱟᱹᱜ ᱠᱚ ᱥᱮᱬᱟᱣ ᱠᱟᱱᱟ, ᱱᱩᱭ ᱵᱮᱞᱩᱱ ᱠᱚ ᱟᱹᱠᱷᱨᱤᱧᱮᱜᱼᱟ, ᱢᱟᱱᱮ ᱠᱟᱹᱴᱤᱡ ᱱᱚᱡᱚᱨ ᱛᱮ ᱠᱟᱹᱡ ᱠᱚ ᱠᱚᱭᱚᱜ ᱠᱟᱱᱟ᱾ ᱥᱮ ᱟᱨᱦᱚᱸ ᱡᱟᱦᱟᱸᱭ ᱠᱚ ᱞᱟᱹᱭ ᱠᱚ ᱠᱟᱱᱟ ᱡᱮ ᱵᱮᱞᱩᱱ ᱞᱮ ᱟᱹᱠᱷᱨᱤᱧᱮᱜᱼᱟ, ᱠᱟᱹᱴᱤᱡ ᱱᱚᱡᱚᱨ ᱛᱮ ᱠᱟᱹᱡ ᱠᱚ ᱠᱚᱭᱚᱜ ᱠᱟᱱᱟ᱾ ᱛᱚ ᱚᱱᱟ ᱥᱟᱶᱛᱮ ᱤᱧ ᱟᱨᱦᱚᱸ ᱚᱲᱟᱜ ᱡᱚᱠᱷᱚᱱᱤᱧ ᱦᱮᱡ ᱮᱱᱟ, ᱛᱚ ᱟᱞᱮ ᱚᱲᱟᱜ ᱨᱮᱱᱤᱧ ᱢᱮᱛᱟ ᱠᱚ ᱠᱟᱱᱟ ᱡᱮ ᱤᱧ ᱫᱚ ᱡᱷᱟᱞᱢᱩᱲᱤᱧ ᱟᱨᱦᱚᱸᱧ ᱟᱹᱠᱷᱨᱤᱧᱟ, ᱟᱹᱛᱩ ᱟᱹᱛᱩ ᱡᱷᱟᱞᱢᱩᱲᱤ ᱟᱹᱠᱷᱨᱤᱧ ᱥᱟᱱᱟᱭᱮᱫᱤᱧ ᱠᱟᱱᱟ᱾ ᱛᱚ ᱠᱚ ᱢᱮᱱᱮᱫᱼᱟ, "ᱡᱷᱟᱞᱢᱩᱲᱤ ᱫᱚ ᱪᱮᱫ ᱮᱢ ᱟᱹᱠᱷᱨᱤᱧᱟ? ᱚᱱᱟ ᱵᱚᱫᱚᱞ ᱱᱚᱰᱮ ᱡᱟᱦᱟᱱᱟᱜ ᱫᱚᱠᱟᱱ ᱠᱷᱩᱞᱟᱹᱣ ᱢᱮ᱾" ᱟᱫᱚ ᱤᱧ ᱢᱮᱱᱟ, "ᱵᱟᱝ, ᱵᱟᱝ, ᱤᱧ ᱫᱚ ᱡᱷᱟᱞᱢᱩᱲᱤ ᱜᱤᱧ ᱟᱹᱠᱷᱨᱤᱧᱟ᱾" ᱟᱫᱚ ᱠᱚ ᱢᱮᱱᱟ, "ᱵᱟᱹᱴ, ᱞᱟᱡᱟᱣ ᱯᱟᱲᱟ, ᱡᱷᱟᱞᱢᱩᱲᱤᱢ ᱟᱹᱠᱷᱨᱤᱧ ᱵᱟᱲᱟᱭᱟ ᱥᱮ ᱡᱟᱦᱟᱱᱟᱜ ᱜᱮ ᱥᱩᱱᱩᱢ ᱠᱚᱢ ᱟᱹᱠᱷᱨᱤᱧ ᱵᱟᱲᱟᱭᱟ, ᱟᱹᱛᱩ ᱟᱹᱛᱩ ᱥᱮᱱ ᱠᱟᱛᱮ ᱟᱹᱛᱩ ᱟᱹᱛᱩᱢ ᱤᱫᱤᱭᱟ, ᱞᱟᱡᱟᱣ ᱯᱟᱲᱟ᱾ ᱟᱨ ᱚᱱᱟ ᱥᱟᱶᱛᱮ ᱚᱱᱟ ᱵᱮᱞᱩᱱ ᱟᱹᱠᱷᱨᱤᱧ ᱦᱚᱸ ᱧᱮᱧᱮᱞ ᱠᱚᱨᱮ ᱛᱤᱸᱜᱩ ᱠᱚᱜ ᱢᱮ, ᱵᱤᱮ ᱯᱟᱥ ᱠᱚᱲᱟ, ᱞᱟᱡᱟᱣ ᱯᱟᱲᱟ, ᱩᱱᱟᱹᱜ ᱯᱟᱲᱦᱟᱣ ᱠᱟᱛᱮ᱾" ᱛᱚ ᱱᱚᱜᱼᱚ ᱱᱤᱭᱟᱹ ᱤᱧ ᱦᱩᱫᱤᱥ ᱠᱮᱜᱼᱟ ᱡᱮ ᱟᱵᱚ ᱥᱚᱢᱟᱡᱽ ᱨᱮ ᱱᱚᱜᱼᱚ ᱱᱤᱭᱟᱹ ᱟᱹᱰᱤ ᱵᱟᱹᱲᱤᱡ ᱦᱩᱫᱤᱥ ᱢᱮᱱᱟᱜᱼᱟ᱾ ᱦᱮᱸ, ᱚᱱᱟ ᱡᱟᱭᱜᱟ ᱨᱮᱜᱮ ᱡᱩᱫᱤ ᱤᱧ ᱢᱮᱱ ᱠᱮ ᱡᱮ ᱫᱷᱟᱱᱵᱟᱫᱽ ᱛᱮᱧ ᱪᱟᱞᱟᱜ ᱠᱟᱱᱟ ᱦᱟᱡᱽᱨᱤ ᱠᱟᱹᱢᱤ, ᱢᱟᱴᱷ ᱠᱟᱹᱢᱤᱧ ᱪᱟᱞᱟᱜ ᱠᱟᱱᱟ, ᱴᱷᱤᱠᱟᱹᱫᱟᱨ ᱠᱟᱹᱢᱤ, ᱛᱚ ᱚᱱᱟ ᱨᱮᱫᱚ ᱪᱮᱫ ᱦᱚᱸ ᱵᱟᱠᱚ ᱢᱮᱱ ᱠᱮᱭᱟ, "ᱵᱟᱝ, ᱵᱟᱝ, ᱦᱮᱸ ᱫᱩ ᱪᱟᱞᱟᱜ ᱢᱮ, ᱟᱹᱰᱤ ᱢᱚᱡᱽ ᱠᱟᱹᱢᱤ, ᱟᱹᱰᱤ ᱢᱚᱡᱽ ᱜᱮᱭᱟ, ᱴᱷᱤᱠᱟᱹᱫᱟᱨ ᱠᱟᱹᱢᱤ ᱛᱮ ᱰᱮᱞᱤ ᱯᱩᱭᱥᱟᱹ ᱦᱩᱭᱩᱜᱼᱟ᱾" ᱛᱚ ᱚᱱᱟ ᱨᱮᱫᱚ ᱠᱳᱱᱳ ᱞᱟᱡᱟᱣ ᱯᱟᱲᱟ ᱵᱟᱹᱱᱩᱜᱼᱟ᱾ ᱢᱟᱱᱮ ᱡᱟᱦᱟᱸᱴᱟᱜ ᱨᱮ ᱞᱟᱡᱟᱣ ᱯᱟᱲᱟ ᱵᱩᱡᱷᱟᱹᱣ ᱞᱟᱹᱠᱛᱤ, ᱢᱟᱱᱮ ᱡᱟᱦᱟᱸᱴᱟᱜ ᱟᱵᱚ ᱵᱚᱱ ᱩᱱᱟᱹᱜ ᱫᱤᱱ ᱠᱷᱚᱱ ᱵᱚᱱ ᱠᱟᱹᱢᱤ ᱠᱟᱫᱟ, ᱚᱱᱟ ᱠᱷᱟᱹᱛᱤᱨ ᱛᱮ ᱟᱵᱚ ᱠᱚ ᱢᱮᱛᱟᱣ ᱟᱠᱟᱫ ᱵᱚᱱᱟ ᱵᱚᱞᱮ ᱱᱩᱠᱩ ᱫᱚ ᱟᱹᱰᱤ ᱠᱟᱹᱴᱤᱡ ᱜᱮᱭᱟ ᱠᱚ᱾ ᱡᱟᱦᱟᱸ ᱢᱚᱡᱽᱫᱩᱨᱤ ᱠᱟᱹᱢᱤ ᱠᱟᱱᱟ, ᱡᱟᱦᱟᱸ ᱡᱷᱟᱵᱟ ᱠᱟᱹᱢᱤ ᱠᱟᱱᱟ, ᱡᱟᱦᱟᱸ ᱦᱟᱥᱟ ᱞᱟ ᱠᱟᱹᱢᱤ, ᱚᱱᱟ ᱦᱚᱸ ᱠᱟᱹᱴᱤᱡ ᱠᱟᱹᱢᱤ ᱫᱚ ᱵᱟᱝ ᱠᱟᱱᱟ᱾ ᱢᱮᱱᱠᱷᱟᱱ ᱪᱮᱫᱟᱜ ᱥᱮ ᱟᱹᱰᱤ ᱫᱤᱱ ᱠᱷᱚᱱ ᱚᱱᱟ ᱨᱮᱜᱮ ᱢᱮᱱᱟᱜ ᱵᱚᱱᱟ᱾ ᱫᱩᱱᱤᱭᱟᱹ ᱨᱮᱱ ᱦᱚᱲ ᱟᱹᱰᱤᱜᱟᱱ ᱮᱴᱟᱜ ᱠᱟᱹᱢᱤ ᱠᱚ ᱥᱮᱬᱟ ᱠᱮᱜᱼᱟ, ᱢᱮᱱᱠᱷᱟᱱ ᱟᱵᱚ ᱫᱚ ᱚᱱᱟ ᱨᱮᱜᱮ ᱢᱮᱱᱟᱜ ᱵᱚᱱᱟ᱾ ᱟᱨ ᱚᱱᱟ ᱠᱷᱚᱱ ᱵᱟᱵᱚᱱ ᱨᱟᱠᱟᱵ ᱫᱟᱲᱮᱜ ᱠᱟᱱᱟ᱾ ᱛᱚ ᱚᱱᱟ ᱠᱟᱹᱢᱤ ᱜᱮ ᱡᱩᱫᱤᱢ ᱪᱟᱞᱟᱜ ᱠᱟᱱᱟ ᱟᱢ, ᱪᱮᱫᱟᱜ ᱥᱮ ᱫᱩᱱᱤᱭᱟᱹ ᱨᱮᱱ ᱥᱟᱱᱟᱢ ᱚᱱᱟ ᱠᱟᱹᱢᱤ ᱠᱚ ᱵᱟᱹᱜᱤ ᱪᱟᱵᱟ ᱠᱮᱫᱟ ᱟᱨ ᱟᱵᱚ ᱜᱮ ᱚᱱᱟ ᱵᱚᱱ ᱠᱟᱹᱢᱤᱭᱮᱫᱼᱟ᱾ ᱛᱚ ᱚᱱᱟ ᱠᱟᱹᱢᱤ ᱜᱮ ᱡᱩᱫᱤ ᱟᱢᱮᱢ ᱪᱟᱞᱟᱜ ᱠᱟᱱᱟ, ᱛᱚ ᱚᱱᱟ ᱨᱮᱫᱚ ᱠᱳᱱᱳ ᱞᱟᱡᱟᱣ ᱵᱟᱹᱱᱩᱜᱼᱟ᱾ ᱚᱠᱚᱭ ᱜᱮ ᱵᱟᱠᱚ ᱢᱮᱛᱟᱢᱟ ᱵᱚᱞᱮ ᱞᱟᱡᱟᱣ ᱯᱟᱲᱟ, ᱢᱮᱛᱟᱢᱟ ᱠᱚ ᱟᱹᱰᱤ ᱱᱟᱯᱟᱭ, ᱟᱹᱰᱤ ᱱᱟᱯᱟᱭ, ᱮᱠᱫᱚᱢ ᱪᱟᱞᱟᱜ ᱢᱮ, ᱚᱠᱟᱴᱟᱜ ᱠᱟᱹᱢᱤ ᱵᱟᱝ ᱠᱟᱹᱴᱤᱡᱼᱟ᱾ ᱢᱮᱱᱠᱷᱟᱱ ᱱᱚᱣᱟ ᱡᱚᱠᱷᱚᱱ ᱟᱹᱛᱩ ᱟᱹᱛᱩ ᱪᱟᱞᱟᱣ ᱠᱟᱛᱮ ᱡᱟᱦᱟᱱᱟᱜ ᱟᱹᱠᱷᱨᱤᱧᱮᱢ ᱢᱮᱱᱟ, ᱛᱚ ᱩᱱ ᱜᱷᱟᱹᱲᱤᱡ ᱫᱚ ᱪᱮᱫ ᱠᱚ ᱢᱮᱱᱟ? ᱞᱟᱡᱟᱣ ᱯᱟᱲᱟ, ᱩᱱᱟᱹᱜ ᱯᱟᱲᱦᱟᱣ ᱞᱮᱠᱷᱟ ᱠᱚᱲᱟ ᱱᱚᱜᱼᱚ ᱱᱚᱝᱠᱟᱭ ᱟᱹᱠᱷᱨᱤᱧ ᱵᱟᱲᱟᱭᱟ, ᱟᱹᱛᱩ ᱟᱹᱛᱩ ᱪᱟᱞᱟᱣ ᱠᱟᱛᱮ ᱟᱹᱠᱷᱨᱤᱧ ᱵᱟᱲᱟᱭᱟ, ᱪᱮᱫ ᱭᱟ, ᱱᱚᱜᱼᱚ ᱱᱚᱝᱠᱟ ᱠᱚ ᱢᱮᱱᱟ᱾ ᱛᱚ ᱱᱚᱜᱼᱚ ᱱᱤᱭᱟᱹ ᱟᱹᱰᱤ ᱵᱟᱹᱲᱤᱡ ᱟᱵᱚᱣᱟᱜ ᱩᱭᱦᱟᱹᱨ ᱠᱟᱱᱟ, ᱟᱵᱚ ᱦᱚᱲ ᱦᱚᱯᱚᱱᱟᱜ, ᱡᱮ ᱡᱟᱦᱟᱱᱟᱜ ᱡᱩᱫᱤᱢ ᱵᱤᱡᱽᱱᱮᱥᱟ, ᱪᱷᱳᱴᱟ ᱢᱳᱴᱟᱢ ᱵᱤᱡᱽᱱᱮᱥᱟ, ᱠᱟᱹᱴᱤᱡ ᱢᱟᱹᱴᱤᱡ, ᱛᱚ ᱚᱱᱟ ᱨᱮᱫᱚ ᱠᱚ ᱦᱩᱫᱤᱥᱟ ᱞᱟᱡᱟᱣ ᱯᱟᱲᱟ᱾ ᱟᱨ ᱡᱩᱫᱤ ᱚᱱᱟ ᱦᱟᱹᱡᱨᱤ ᱠᱟᱹᱢᱤᱢ ᱪᱟᱞᱟᱜᱼᱟ, ᱢᱟᱴᱷ ᱠᱟᱹᱢᱤᱢ ᱪᱟᱞᱟᱜᱼᱟ, ᱡᱟᱦᱟᱸ ᱴᱷᱤᱠᱟᱹᱫᱟᱨ ᱟᱱᱰᱟᱨ ᱨᱮ ᱡᱩᱫᱤᱢ ᱠᱟᱹᱢᱤᱭᱟ, ᱚᱱᱟ ᱡᱟᱦᱟᱸ ᱢᱚᱡᱽᱫᱩᱨᱤ, ᱡᱟᱦᱟᱸ ᱞᱮᱵᱟᱨ ᱞᱮᱠᱟᱢ ᱠᱟᱹᱢᱤᱭᱟ, ᱚᱱᱟ ᱫᱚ ᱱᱟᱯᱟᱭ ᱜᱮᱭᱟ᱾ ᱟᱢ ᱤᱱᱠᱟ ᱜᱮᱢ ᱪᱟᱞᱟᱣ ᱠᱚᱜᱼᱟ ᱟᱨ ᱚᱱᱟᱨᱮᱢ ᱫᱤᱯᱤᱞ ᱵᱟᱲᱟᱭᱟᱢ ᱡᱟᱦᱟᱱᱟᱜ ᱠᱚ, ᱥᱮᱢ ᱦᱟᱥᱟᱢ ᱞᱟ ᱵᱟᱲᱟᱭᱟ, ᱞᱮᱴ ᱠᱚᱨᱮᱢ ᱠᱟᱹᱢᱤ ᱵᱟᱲᱟᱭᱟ, ᱚᱱᱟ ᱠᱟᱹᱢᱤ ᱨᱮᱫᱚ ᱠᱳᱱᱳ ᱦᱚᱸ ᱞᱟᱡᱟᱣ ᱯᱟᱲᱟ ᱵᱟᱝ᱾ ᱛᱚ ᱱᱚᱜᱼᱚ ᱱᱤᱭᱟᱹ ᱟᱵᱚᱣᱟᱜ ᱩᱭᱦᱟᱹᱨ ᱟᱹᱰᱤ ᱵᱟᱹᱲᱤᱡ ᱜᱮᱭᱟ᱾ ᱛᱚ ᱟᱵᱚ ᱩᱭᱦᱟᱹᱨ ᱵᱚᱱ ᱵᱚᱫᱚᱞ ᱢᱟ, ᱡᱮ ᱡᱟᱦᱟᱸ ᱡᱷᱟᱞᱢᱩᱲᱤ ᱟᱹᱠᱷᱨᱤᱧ ᱥᱮ ᱡᱟᱦᱟᱸ ᱟᱱᱰᱟ ᱟᱹᱠᱷᱨᱤᱧ ᱥᱮ ᱟᱨᱦᱚᱸ ᱚᱱᱠᱟᱱᱟᱜ ᱠᱟᱹᱴᱤᱡ ᱢᱟᱹᱴᱤᱡ ᱵᱤᱡᱽᱱᱮᱥ, ᱠᱟᱹᱴᱤᱡ ᱢᱟᱹᱴᱤᱡ ᱡᱟᱦᱟᱱᱟᱜ ᱟᱹᱠᱷᱨᱤᱧ, ᱚᱱᱟ ᱨᱮᱜᱮ ᱞᱟᱡᱟᱣ ᱯᱟᱲᱟ ᱵᱟᱝ ᱵᱩᱡᱷᱟᱹᱣ ᱞᱟᱹᱠᱛᱤ ᱠᱟᱱᱟ᱾ ᱚᱱᱟ ᱨᱮᱜᱮ ᱞᱟᱡᱟᱣ ᱯᱟᱲᱟ ᱵᱟᱝ ᱵᱩᱡᱷᱟᱹᱣ ᱞᱟᱹᱠᱛᱤ ᱠᱟᱱᱟ, ᱪᱮᱫᱟᱜ ᱥᱮ ᱚᱱᱟ ᱫᱚ ᱱᱚᱣᱟ ᱠᱷᱚᱡ ᱫᱚ ᱠᱟᱹᱡ ᱪᱮᱛᱟᱱ ᱧᱚᱜ ᱜᱮᱭᱟ᱾ ᱢᱮᱱ ᱞᱮᱠᱷᱟᱱ ᱵᱚᱱ ᱱᱤᱛᱟᱜ ᱦᱩᱫᱤᱥ ᱞᱮᱠᱟᱛᱮ ᱚᱱᱟ ᱫᱚ ᱠᱟᱹᱡ ᱪᱮᱛᱟᱱ ᱧᱚᱜ ᱜᱮᱭᱟ᱾ ᱚᱱᱟ ᱫᱚ ᱵᱤᱡᱽᱱᱮᱥ ᱨᱮᱱᱟᱜ ᱯᱟᱹᱦᱤᱞ ᱥᱴᱮᱯ ᱦᱩᱭᱩᱜ ᱠᱟᱱᱟ᱾ ᱛᱚ ᱯᱟᱹᱦᱤᱞ ᱥᱴᱮᱯ ᱨᱮ ᱡᱩᱫᱤᱢ ᱞᱟᱡᱟᱜᱼᱟ, ᱛᱚ ᱪᱮᱛᱟᱱ ᱥᱮᱫ ᱫᱚ ᱪᱮᱠᱟ ᱠᱟᱛᱮᱢ ᱥᱮᱱ ᱫᱟᱲᱮᱭᱟᱜᱼᱟ? ᱪᱮᱫᱟᱜ ᱥᱮ ᱟᱵᱚ ᱵᱚᱱ ᱦᱩᱫᱤᱥ ᱛᱟᱦᱮᱱᱟ ᱡᱮ ᱟᱵᱚ ᱫᱚ ᱵᱤᱡᱽᱱᱮᱥ ᱨᱮ ᱵᱟᱵᱚᱱ ᱥᱮᱬᱟ ᱫᱟᱲᱮᱭᱟᱜ ᱠᱟᱱᱟ᱾ ᱛᱚ ᱟᱢ ᱫᱚ ᱢᱤᱫ ᱫᱷᱟᱣ ᱨᱮ ᱫᱚᱱ ᱠᱟᱛᱮ ᱛᱚ ᱵᱟᱢ ᱥᱮᱬᱟ ᱫᱟᱲᱮᱭᱟᱜᱼᱟ᱾ ᱛᱚ ᱚᱱᱟᱛᱮ ᱦᱚᱯᱚᱱ ᱦᱚᱯᱚᱱ ᱠᱷᱚᱡ ᱜᱮ ᱟᱢ ᱮᱛᱚᱦᱚᱵ ᱦᱩᱭᱩᱜ ᱛᱟᱢᱟ, ᱦᱩᱰᱤᱧ ᱦᱩᱰᱤᱧ ᱠᱷᱚᱡ ᱜᱮ ᱮᱛᱚᱦᱚᱵ ᱦᱩᱭᱩᱜ ᱛᱟᱢᱟ᱾ ᱦᱩᱰᱤᱧ ᱵᱤᱡᱽᱱᱮᱥ ᱠᱷᱩᱞᱟᱹᱣ ᱞᱟᱦᱟ ᱞᱮᱢ, ᱛᱟᱨᱯᱚᱨᱮ ᱚᱱᱟ ᱛᱟᱭᱚᱢ ᱥᱮᱬᱟ ᱦᱚᱸᱢ ᱠᱷᱩᱞᱟᱹᱣᱟ᱾ ᱛᱚ ᱱᱚᱣᱟ ᱡᱷᱟᱞᱢᱩᱲᱤ ᱟᱹᱠᱷᱨᱤᱧ ᱟᱨ ᱱᱚᱣᱟ ᱡᱟᱦᱟᱸ ᱟᱱᱰᱟ ᱟᱹᱠᱷᱨᱤᱧ ᱠᱟᱱᱟ, ᱱᱚᱣᱟ ᱥᱮ ᱡᱟᱦᱟᱸ ᱵᱮᱞᱩᱱ ᱟᱹᱠᱷᱨᱤᱧ ᱢᱮᱞᱟ ᱠᱚᱨᱮ, ᱱᱚᱣᱟ ᱮᱠᱟᱞ ᱠᱟᱹᱴᱤᱡ ᱠᱟᱹᱢᱤ ᱵᱟᱝ ᱠᱟᱱᱟ᱾ ᱟᱯᱮ ᱠᱟᱹᱢᱤ ᱛᱟᱵᱚᱱ ᱯᱮ᱾ ᱟᱨ ᱡᱟᱦᱟᱱᱟᱜ ᱜᱮ ᱚᱱᱠᱟᱱᱟᱜ ᱵᱤᱡᱽᱱᱮᱥ ᱠᱟᱱᱟ, ᱥᱟᱢᱟᱱ ᱞᱟᱲᱪᱟᱲ ᱨᱮᱱᱟᱜ ᱡᱟᱦᱟᱸᱴᱟᱜ ᱠᱟᱱᱟ, ᱚᱱᱟ ᱫᱚ ᱪᱮᱫ ᱦᱚᱸ ᱵᱟᱝ ᱠᱟᱹᱴᱤᱡᱼᱟ᱾ ᱱᱚᱰᱮ ᱦᱟᱹᱵᱤᱡ ᱡᱟᱦᱟᱸ ᱩᱱᱠᱩ ᱢᱚᱭᱨᱟ ᱡᱟᱦᱟᱸ ᱠᱚ ᱠᱟᱹᱢᱤᱭᱮᱫᱼᱟ, ᱡᱟᱦᱟᱸ ᱟᱹᱛᱩ ᱟᱹᱛᱩ ᱡᱟᱦᱟᱸ ᱴᱤᱱ ᱪᱟᱫᱽᱨᱟ ᱠᱚ ᱦᱟᱛᱟᱣᱮᱫᱼᱟ ᱟᱨ ᱦᱟᱛᱟᱣ ᱠᱟᱛᱮ ᱵᱟᱡᱟᱨ ᱨᱮᱠᱚ ᱟᱹᱠᱷᱨᱤᱧ ᱦᱚᱴᱚ ᱠᱟᱜ ᱠᱟᱱᱟ, ᱱᱚᱜᱼᱚ ᱱᱤᱭᱟᱹ ᱦᱚᱸ ᱟᱵᱚᱨᱮᱱ ᱦᱚᱲ ᱦᱚᱯᱚᱱ ᱟᱹᱰᱤ ᱞᱟᱡᱟᱣ ᱯᱟᱲᱟ ᱠᱚ ᱵᱩᱡᱷᱟᱹᱣᱟ᱾ ᱤᱧ ᱱᱚᱣᱟ ᱴᱤᱱ ᱪᱟᱫᱽᱨᱟᱢ ᱦᱟᱛᱟᱣ ᱵᱟᱲᱟᱭᱟ ᱟᱹᱛᱩ ᱟᱹᱛᱩ, ᱢᱮᱱᱠᱷᱟᱱ ᱱᱚᱣᱟ ᱫᱚ ᱟᱹᱰᱤ ᱵᱟᱹᱲᱤᱡ ᱩᱭᱦᱟᱹᱨ ᱠᱟᱱᱟ᱾ ᱚᱱᱟ ᱟᱵᱚ ᱠᱷᱚᱱ ᱥᱮᱬᱟ ᱠᱟᱹᱢᱤ ᱠᱟᱱᱟ, ᱵᱮᱥ ᱠᱟᱹᱢᱤ ᱠᱟᱱᱟ, ᱚᱱᱟᱨᱮ ᱯᱩᱭᱥᱟᱹ ᱦᱚᱸ ᱡᱟᱫᱟ ᱢᱮᱱᱟᱜᱼᱟ᱾ ᱛᱚ ᱚᱠᱟᱴᱷᱮᱡ ᱱᱚᱣᱟ ᱵᱤᱡᱽᱱᱮᱥ ᱨᱮᱱᱟᱜ ᱢᱤᱫᱴᱮᱱ ᱯᱟᱹᱦᱤᱞ ᱥᱴᱮᱯ ᱠᱟᱱᱟ, ᱚᱱᱟ ᱟᱵᱚ ᱵᱚᱱ ᱠᱚᱨᱟᱣ ᱫᱟᱲᱮᱭᱟᱜᱼᱟ᱾ ᱛᱚ ᱤᱧᱟᱹᱜ ᱢᱮᱱ ᱫᱚ ᱱᱚᱣᱟ ᱜᱮ ᱡᱮ ᱡᱟᱦᱟᱸ ᱟᱵᱚ ᱦᱟᱹᱡᱨᱤ ᱠᱟᱹᱢᱤ ᱵᱚᱱ ᱪᱟᱞᱟᱜ ᱠᱟᱱᱟ, ᱡᱟᱦᱟᱸ ᱢᱟᱴᱷ ᱠᱟᱹᱢᱤ ᱵᱚᱱ ᱪᱟᱞᱟᱜ ᱠᱟᱱᱟ, ᱡᱟᱦᱟᱸ ᱞᱩᱥᱩ ᱯᱟᱹᱰᱩ ᱠᱟᱹᱢᱤ ᱵᱚᱱ ᱪᱟᱞᱟᱜ ᱠᱟᱱᱟ, ᱚᱱᱟ ᱠᱷᱚᱱ ᱵᱮᱥ ᱫᱚ ᱱᱚᱣᱟ ᱵᱤᱡᱽᱱᱮᱥ ᱨᱮᱱᱟᱜ ᱯᱟᱹᱦᱤᱞ ᱥᱴᱮᱯ, ᱚᱱᱟ ᱠᱷᱚᱱ ᱵᱮᱥᱟ᱾ ᱛᱚ ᱱᱚᱣᱟ ᱨᱮ ᱵᱟᱵᱚᱱ ᱞᱟᱡᱟᱜ ᱢᱟ᱾ ᱪᱮᱫᱟᱜ ᱥᱮ ᱵᱤᱡᱽᱱᱮᱥ ᱨᱮᱱᱟᱜ ᱯᱟᱹᱦᱤᱞ ᱥᱴᱮᱯ ᱡᱩᱫᱤ ᱟᱵᱚ ᱵᱟᱵᱚᱱ ᱠᱟᱹᱢᱤ ᱫᱟᱲᱮᱭᱟᱜᱼᱟ, ᱯᱟᱹᱦᱤᱞ ᱡᱟᱸᱜᱟ ᱯᱟᱹᱣᱲᱤ ᱡᱩᱫᱤ ᱵᱟᱵᱚᱱ ᱞᱟᱫᱮ ᱫᱟᱲᱮᱭᱟᱜᱼᱟ, ᱚᱱᱟᱨᱮ ᱡᱩᱫᱤ ᱞᱟᱡᱟᱣ ᱵᱚᱱ ᱵᱩᱡᱷᱟᱹᱣᱟ, ᱛᱚ ᱥᱮᱬᱟᱣᱟᱜ ᱫᱚ ᱪᱤᱠᱟᱹ ᱛᱮᱵᱚᱱ ᱠᱟᱹᱢᱤ ᱫᱟᱲᱮᱭᱟᱜᱼᱟ? ᱦᱮᱸ, ᱡᱮ ᱢᱮᱱᱯᱮ ᱩᱱᱤ ᱴᱷᱮᱡ ᱫᱚ ᱯᱩᱭᱥᱟᱹ ᱢᱮᱱᱟᱜᱼᱟ, ᱟᱢ ᱴᱷᱮᱡ ᱯᱩᱭᱥᱟᱹ ᱢᱮᱱᱟᱜᱼᱟ, ᱡᱮ ᱥᱮᱬᱟ ᱮᱢ ᱠᱟᱹᱢᱤ ᱫᱟᱲᱮᱭᱟᱜ ᱜᱮᱭᱟ, ᱢᱮᱱᱠᱷᱟᱱ ᱥᱮᱬᱟ ᱟᱢ ᱠᱟᱹᱢᱤᱭᱟᱢ, ᱢᱮᱱᱠᱷᱟᱱ ᱪᱮᱫᱟᱜ ᱥᱮ ᱟᱢ ᱯᱟᱹᱦᱤᱞ ᱚᱠᱟ ᱴᱷᱮᱡ ᱡᱟᱸᱜᱟᱧ ᱫᱚᱦᱚᱭᱟ ᱯᱟᱹᱦᱤᱞ ᱫᱷᱟᱣ, ᱚᱱᱟ ᱜᱮ ᱵᱟᱢ ᱵᱟᱲᱟᱭᱟ, ᱚᱱᱟ ᱠᱷᱟᱹᱛᱤᱨ ᱛᱮ ᱟᱢ ᱱᱟᱥᱮᱱᱟᱜ ᱡᱩᱫᱤᱢ ᱜᱷᱟᱴᱟ ᱧᱚᱜ ᱞᱮᱱᱠᱷᱟᱱ ᱟᱢ ᱫᱚ ᱥᱤᱫᱷᱟᱹᱢ ᱧᱩᱨᱩ ᱩᱛᱟᱹᱨᱚᱜᱼᱟ ᱟᱨ ᱥᱟᱱᱟᱢ ᱵᱤᱡᱽᱱᱮᱥ ᱪᱟᱵᱟᱜ ᱛᱟᱢᱟ᱾ ᱚᱱᱟ ᱠᱷᱟᱹᱛᱤᱨ ᱛᱮ ᱟᱵᱚ ᱥᱟᱱᱛᱟᱞ ᱠᱚᱣᱟᱜ, ᱟᱵᱚ ᱟᱹᱫᱤᱵᱟᱹᱥᱤ ᱠᱚᱣᱟᱜ ᱵᱤᱡᱽᱱᱮᱥ ᱧᱩᱨ ᱟᱠᱟᱱᱟ, ᱪᱟᱵᱟᱣ ᱟᱠᱟᱱᱟ᱾ ᱟᱹᱰᱤᱜᱟᱱ ᱦᱚᱲ ᱥᱮᱬᱟ ᱥᱮᱬᱟ ᱫᱚᱠᱟᱱ ᱠᱚ ᱠᱷᱩᱞᱟᱹᱣ ᱠᱟᱜᱼᱟ, ᱢᱮᱱᱠᱷᱟᱱ 5 ᱵᱚᱪᱷᱚᱨ, ᱵᱟᱝᱠᱷᱟᱱ ᱫᱚ 5 ᱵᱚᱪᱷᱚᱨ ᱦᱚᱸ ᱵᱟᱠᱚ ᱪᱟᱞᱟᱣ ᱠᱟᱜᱼᱟ, ᱟᱨ ᱩᱱᱠᱩᱣᱟᱜ ᱵᱤᱡᱽᱱᱮᱥ ᱫᱚ ᱞᱟᱛᱟᱨ ᱩᱛᱟᱹᱨ ᱟᱠᱟᱱᱟ᱾ ᱪᱮᱫᱟᱜ ᱥᱮ ᱩᱱᱠᱩ ᱫᱚ ᱠᱚᱥᱴᱚ ᱵᱟᱠᱚ ᱵᱟᱰᱟᱭ ᱠᱟᱜᱼᱟ, ᱵᱤᱡᱽᱱᱮᱥ ᱪᱮᱫ ᱠᱟᱱᱟ ᱚᱱᱟ ᱨᱮᱱᱟᱜ ᱞᱩᱨ ᱵᱟᱠᱚ ᱵᱟᱰᱟᱭ ᱠᱟᱜᱼᱟ᱾ ᱛᱚ ᱵᱤᱡᱽᱱᱮᱥ ᱪᱮᱫ ᱠᱟᱱᱟ, ᱱᱚᱣᱟ ᱯᱷᱮᱨ ᱵᱮᱯᱟᱨ ᱪᱮᱫ ᱠᱟᱱᱟ, ᱚᱱᱟ ᱨᱮᱱᱟᱜ ᱞᱩᱨ ᱵᱟᱰᱟᱭ ᱞᱟᱹᱜᱤᱫ ᱫᱚ ᱦᱚᱯᱚᱱ ᱦᱚᱯᱚᱱ ᱜᱮ ᱮᱛᱚᱦᱚᱵ ᱦᱩᱭᱩᱜᱼᱟ᱾ ᱛᱚ ᱱᱚᱜᱼᱚ ᱱᱤᱭᱟᱹ ᱜᱮ ᱛᱮᱦᱮᱧᱟᱜ ᱠᱟᱛᱷᱟ ᱫᱚ ᱛᱟᱦᱮᱸ ᱠᱟᱱᱟ ᱡᱮ ᱟᱵᱚ ᱵᱟᱵᱚᱱ ᱞᱟᱡᱟᱜ ᱢᱟ, ᱮᱠᱫᱚᱢ ᱦᱚᱯᱚᱱ ᱠᱷᱚᱡ ᱦᱚᱯᱚᱱ ᱵᱚ ᱠᱟᱹᱢᱤ ᱢᱟ, ᱪᱟᱦᱮ ᱵᱤᱮᱢ ᱯᱟᱥ ᱠᱟᱜ, ᱪᱟᱦᱮ ᱮᱢᱮᱢ ᱯᱟᱥ ᱠᱟᱜ, ᱪᱟᱭ ᱟᱹᱠᱷᱨᱤᱧ, ᱯᱚᱠᱚᱲᱤ ᱟᱹᱠᱷᱨᱤᱧ, ᱟᱨ ᱱᱚᱣᱟ ᱪᱚᱯ ᱟᱹᱠᱷᱨᱤᱧ, ᱟᱨ ᱱᱚᱣᱟ ᱪᱷᱚᱞᱟ ᱟᱹᱠᱷᱨᱤᱧ, ᱟᱹᱛᱩ ᱟᱹᱛᱩ ᱪᱟᱞᱟᱣ ᱠᱟᱛᱮ ᱦᱟᱱᱟ ᱱᱚᱣᱟ ᱟᱹᱠᱷᱨᱤᱧ, ᱚᱱᱟᱨᱮ ᱮᱠᱟᱞ ᱵᱟᱵᱚᱱ ᱞᱟᱡᱟᱜ ᱢᱟ᱾ ᱪᱮᱫᱟᱜ ᱥᱮ ᱱᱚᱣᱟ ᱫᱚ ᱠᱚᱢ ᱥᱮ ᱠᱚᱢ ᱚᱱᱟ ᱫᱷᱩᱲᱤ ᱠᱟᱹᱢᱤ ᱠᱷᱚᱱ, ᱚᱱᱟ ᱞᱮᱴ ᱠᱟᱹᱢᱤ ᱠᱷᱚᱱ ᱫᱚ ᱥᱚᱨᱮᱥ ᱜᱮᱭᱟ᱾ ᱢᱮᱱᱠᱷᱟᱱ ᱟᱵᱚ ᱱᱤᱛ ᱵᱚᱱ ᱦᱩᱫᱤᱥᱟ ᱥᱚᱨᱮᱥ ᱵᱟᱝ ᱠᱟᱱᱟ᱾ ᱛᱚ ᱟᱵᱚ ᱜᱮ ᱱᱤᱛᱚᱜ ᱟᱵᱚᱨᱮᱱ ᱥᱟᱱᱛᱟᱞ ᱠᱚ, ᱟᱵᱚᱨᱮᱱ ᱟᱹᱫᱤᱵᱟᱹᱥᱤ ᱠᱚᱣᱟᱜ ᱦᱩᱫᱤᱥ ᱵᱚᱫᱚᱞ ᱦᱩᱭᱩᱜ ᱛᱟᱵᱚᱱᱟ ᱡᱮ ᱱᱚᱣᱟ ᱠᱚᱜᱮ ᱱᱟᱯᱟᱭᱟ, ᱚᱱᱟ ᱫᱚ ᱵᱟᱝ ᱱᱟᱯᱟᱭᱟ᱾ ᱚᱱᱟ ᱠᱚ ᱠᱷᱚᱱ ᱥᱚᱨᱚᱥ ᱫᱚ ᱱᱚᱣᱟ ᱠᱚ ᱢᱮᱱᱟᱜᱼᱟ᱾ ᱢᱮᱱᱠᱷᱟᱱ ᱱᱤᱛᱚᱜ ᱱᱚᱣᱟ ᱦᱩᱫᱤᱥ ᱢᱮᱱᱟᱜ ᱛᱟᱠᱚᱣᱟ, ᱡᱟᱦᱟᱸᱭ ᱡᱩᱫᱤ ᱢᱤᱫᱴᱮᱱ ᱚᱞ ᱯᱟᱲᱦᱟᱣ ᱠᱚᱲᱟ ᱡᱩᱫᱤ ᱟᱹᱛᱩ ᱥᱮᱫ ᱡᱟᱦᱟᱱᱟᱜ ᱜᱟᱢᱪᱷᱟ ᱟᱹᱠᱷᱨᱤᱧ ᱮ ᱟᱹᱜᱩ ᱠᱮᱫᱟ, ᱛᱚ ᱩᱱᱤ ᱠᱚ ᱞᱟᱸᱫᱟᱣᱟᱭᱟ, ᱢᱮᱱ ᱠᱚ, "ᱱᱩᱭ ᱵᱤᱨᱮᱱᱫᱚᱨ ᱜᱟᱢᱪᱷᱟᱭ ᱟᱹᱠᱷᱨᱤᱧ ᱵᱟᱲᱟᱭᱮᱫᱟ ᱟᱹᱛᱩ ᱟᱹᱛᱩ ᱛᱮ, ᱚᱞ ᱯᱟᱲᱦᱟᱣ ᱠᱟᱛᱮ᱾" ᱟᱨ ᱩᱱᱤ ᱵᱤᱨᱮᱱᱫᱚᱨ ᱜᱮ ᱡᱩᱫᱤ ᱦᱟᱡᱽᱨᱤ ᱠᱟᱹᱢᱤ ᱪᱟᱞᱟᱣ ᱮᱱᱟᱭ ᱫᱷᱟᱱᱵᱟᱫᱽ ᱛᱮ, ᱦᱮᱸ, ᱚᱸᱰᱮ ᱞᱮᱰ ᱨᱮ ᱠᱟᱹᱢᱤᱭᱮᱫᱼᱟ, ᱛᱚ ᱚᱱᱟ ᱫᱚ ᱵᱟᱠᱚ ᱢᱮᱱᱟ, "ᱵᱟᱝ, ᱵᱟᱝ, ᱵᱟᱝ, ᱱᱩᱭ ᱠᱚᱲᱟ ᱱᱟᱯᱟᱭ ᱜᱮᱭᱟᱭ, ᱱᱚᱛᱮ ᱯᱟᱲᱦᱟᱣ ᱦᱚᱸᱭ ᱯᱟᱲᱦᱟᱜ ᱠᱟᱱᱟ ᱟᱨ ᱦᱟᱸᱰᱮ ᱞᱮᱰ ᱠᱟᱹᱢᱤ ᱦᱚᱸᱭ ᱪᱟᱞᱟᱜ ᱠᱟᱱᱟ᱾" ᱟᱨ ᱱᱚᱣᱟ ᱫᱚ ᱛᱤᱥ ᱦᱚᱸ ᱵᱟᱠᱚ ᱢᱮᱱᱟ ᱡᱮ ᱩᱱᱤ ᱠᱚᱲᱟ ᱱᱟᱯᱟᱭ ᱜᱮᱭᱟᱭ, ᱡᱮ ᱩᱱᱤ ᱡᱷᱟᱞᱢᱩᱲᱤ ᱦᱚᱸᱭ ᱟᱹᱠᱷᱨᱤᱧᱮᱜᱼᱟ, ᱱᱚᱣᱟ ᱫᱚ ᱵᱟᱠᱚ ᱢᱮᱱᱟ, ᱩᱱᱤ ᱫᱚᱠᱚ ᱞᱟᱸᱫᱟᱣᱟᱭᱟ ᱩᱱ ᱜᱷᱟᱹᱲᱤᱡ ᱫᱚ᱾ ᱛᱚ ᱱᱚᱜᱼᱚ ᱱᱤᱭᱟᱹ ᱟᱵᱚ ᱦᱩᱫᱤᱥ ᱵᱚᱫᱚᱞ ᱦᱩᱭᱩᱜ ᱛᱟᱵᱚᱱᱟ, ᱛᱚᱵᱮ ᱜᱮ ᱥᱮᱬᱟ ᱥᱮᱫ ᱵᱚᱱ ᱥᱮ ᱪᱮᱛᱟᱱ ᱥᱮᱫ ᱵᱚᱱ ᱨᱟᱠᱟᱵ ᱫᱟᱲᱮᱭᱟᱜᱼᱟ᱾ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱨ ᱯᱟᱞᱮ ᱠᱟᱹᱡ ᱤᱧ ᱨᱚᱲ ᱵᱷᱩᱞ ᱟᱠᱟᱜᱼᱟ ᱥᱟᱵᱟᱫ ᱠᱚᱨᱮ, ᱡᱟᱦᱟᱱᱟᱜ ᱠᱟᱛᱷᱟ ᱫᱚ ᱵᱟᱹᱧ ᱢᱮᱱᱮᱫᱼᱟ, ᱥᱟᱵᱟᱫ ᱠᱚᱨᱮᱧ ᱯᱟᱞᱮᱧ ᱨᱚᱲ ᱵᱷᱩᱞ ᱠᱟᱜᱼᱟ, ᱚᱱᱟ ᱞᱟᱹᱜᱤᱫ ᱛᱮ ᱯᱮ ᱤᱠᱟᱹ ᱠᱟᱹᱧᱟ᱾ ᱛᱚᱵᱮ ᱢᱟ ᱥᱟᱱᱟᱢ ᱠᱚᱜᱮ ᱡᱚᱦᱟᱨ᱾